ᱥᱟᱱᱟᱢ ᱜᱟᱛᱮ ᱠᱚ ᱡᱚᱦᱟᱨ, ᱤᱧ ᱜᱮ ᱠᱟᱹᱱᱦᱩᱨᱟᱢ ᱥᱚᱨᱮᱱ᱾ ᱛᱮᱦᱮᱧ ᱫᱚ ᱟᱯᱮ ᱞᱟᱹᱜᱤᱫ ᱢᱤᱫᱴᱮᱡ ᱱᱟᱣᱟ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱫᱚ ᱛᱤᱨᱤᱝ ᱟᱠᱟ ᱯᱟᱛᱟ ᱜᱷᱟᱢᱟᱜᱷᱩᱨ ᱡᱟᱦᱟᱸ ᱰᱨᱟᱢᱟ ᱦᱩᱭᱩᱜᱼᱟ, ᱚᱱᱟ ᱱᱚᱜᱼᱚᱭ ᱵᱚᱱ ᱧᱮᱞᱮᱫ ᱜᱮᱭᱟ᱾ ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱥᱮᱢ ᱦᱤᱡᱩᱜ ᱜᱟᱛᱮ, ᱛᱩᱢᱫᱟᱜ ᱴᱟᱢᱟᱠ ᱟᱛᱮ᱾ ᱚᱱᱚᱞᱤᱭᱟᱹ ᱢᱟᱱ ᱥᱨᱤᱨᱟᱢ ᱢᱩᱨᱢᱩ, ᱱᱩᱠᱩ ᱫᱚ ᱡᱷᱟᱲᱠᱷᱚᱸᱰ ᱫᱷᱟᱱᱵᱟᱫᱽ ᱨᱮᱱ ᱠᱚᱲᱟ ᱠᱩᱲᱤ ᱦᱚᱛᱮᱡ ᱛᱮ ᱱᱮᱥ ᱠᱚ ᱫᱮᱠᱷᱟᱣ ᱟᱵᱚᱱᱟ ᱛᱤᱨᱤᱝ ᱟᱹᱛᱩ ᱨᱮ᱾ ᱟᱫᱚ ᱥᱟᱱᱟᱢ ᱧᱮᱧᱮᱞᱤᱭᱟᱹ ᱵᱚᱭᱦᱟ ᱴᱷᱮᱱ ᱠᱷᱚᱱᱤᱧ ᱟᱨᱫᱟᱥᱚᱜᱼᱟ, ᱡᱮᱢᱚᱱ ᱡᱚᱛᱚ ᱜᱮ ᱞᱩᱜᱩᱵᱩᱨᱩ ᱩᱦᱩᱞ ᱠᱟᱹᱢᱩᱡ ᱞᱮᱠᱟ ᱵᱚᱱ ᱨᱮᱞᱟ ᱦᱤᱡᱩᱜᱼᱟ ᱱᱚᱣᱟ ᱰᱨᱟᱢᱟ ᱧᱮᱧᱮᱞ, ᱡᱮᱢᱚᱱ ᱟᱞᱚᱵᱚᱱ ᱡᱟᱹᱯᱤᱫ ᱦᱤᱲᱤᱧ ᱢᱟ᱾ ᱤᱝᱨᱮᱡᱤ ᱢᱟᱹᱦᱤᱛ 24/4/2022 ᱨᱚᱵᱤᱵᱟᱨ ᱦᱤᱞᱳᱜ 10:30 ᱠᱷᱚᱱ ᱵᱚᱱ ᱧᱮᱞ ᱧᱟᱢᱟ᱾ ᱢᱟ ᱛᱚᱵᱮ ᱟᱞᱮ ᱱᱚᱣᱟ ᱤᱭᱩᱴᱩᱵᱽ ᱢᱟᱫᱽᱫᱷᱚᱢ ᱥᱮᱫ ᱠᱷᱚᱱ ᱛᱮᱦᱮᱧ ᱟᱯᱮᱧ ᱵᱟᱲᱟᱭ ᱦᱚᱪᱚᱭᱮᱫ ᱯᱮᱭᱟ ᱡᱮ ᱱᱤᱥᱪᱚᱭ ᱯᱮ ᱦᱤᱡᱩᱜᱼᱟ, ᱞᱩᱜᱩᱵᱩᱨᱩ ᱠᱩᱦᱩ ᱞᱮᱠᱟ ᱨᱮᱞᱟ ᱯᱮ ᱦᱤᱡᱩᱜᱼᱟ᱾ ᱟᱨ ᱡᱩᱫᱤ ᱟᱞᱮᱭᱟᱜ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱟᱥᱚᱜ ᱟᱞᱮ ᱱᱚᱣᱟ ᱱᱤᱥᱪᱚᱭ ᱯᱮ ᱥᱮᱭᱟᱨᱟ ᱟᱨ ᱱᱚᱣᱟ ᱰᱨᱟᱢᱟ ᱧᱮᱞ ᱫᱚ ᱱᱤᱥᱪᱚᱭ ᱵᱚᱱ ᱦᱤᱡᱩᱜᱼᱟ᱾ ᱢᱟ ᱛᱚᱵᱮ ᱱᱚᱣᱟ ᱜᱮ ᱟᱞᱮ ᱤᱭᱩᱴᱩᱵᱽ ᱯᱟᱦᱴᱟ ᱥᱮᱫ ᱠᱷᱚᱱ ᱱᱮᱣᱛᱟ ᱜᱤᱨᱟᱹ ᱞᱮ ᱪᱟᱞᱟᱜ ᱯᱮ᱾ ᱛᱤᱨᱤᱝ ᱟᱠᱟ ᱯᱟᱛᱟ ᱜᱷᱟᱢᱟᱜᱷᱩᱨ ᱱᱤᱥᱪᱚᱭ ᱯᱮ ᱦᱤᱡᱩᱜᱼᱟ ᱱᱚᱣᱟ ᱰᱨᱟᱢᱟ ᱧᱮᱞ ᱫᱚ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾